ᱡᱚᱦᱟᱨ, ᱤᱧ ᱠᱩᱠᱩᱢᱩᱱᱤ ᱦᱮᱢᱵᱨᱚᱢ, ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱱᱚᱣᱟ ᱠᱷᱚᱵᱚᱨ ᱟᱠᱷᱲᱟ ᱨᱮ᱾ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟ ᱨᱟᱡᱽᱟᱹᱨᱤ ᱦᱩᱞᱟᱹ ᱪᱚᱢᱠᱟᱣ ᱮᱛᱚᱦᱚᱵ ᱟᱠᱟᱱᱟ, ᱢᱮᱱᱫᱚ ᱥᱤᱨᱟᱹ ᱢᱚᱱᱛᱨᱤ ᱦᱩᱫᱟᱹ ᱨᱮᱱᱟᱜ ᱯᱷᱮᱨ ᱵᱚᱫᱚᱞ ᱦᱩᱭ ᱫᱟᱲᱮᱭᱟᱜᱼᱟ ᱥᱮ ᱟᱹᱨᱩ ᱯᱷᱮᱨᱟᱣ ᱦᱩᱭ ᱫᱟᱲᱮᱭᱟᱜᱼᱟ᱾ ᱢᱮᱱᱠᱷᱟᱱ ᱱᱤᱛ ᱠᱩᱠᱞᱤ ᱨᱟᱠᱟᱵᱚᱜ ᱠᱟᱱᱟ, ᱡᱷᱟᱲᱠᱷᱚᱸᱰ ᱯᱚᱱᱚᱛ ᱨᱮ ᱡᱩᱫᱤ ᱱᱚᱝᱠᱟᱱ ᱦᱩᱭᱩᱜᱼᱟ, ᱱᱟᱣᱟᱱ ᱥᱤᱨᱟᱹ ᱢᱚᱱᱛᱨᱤ ᱚᱠᱚᱭᱮ ᱦᱩᱭᱩᱜᱼᱟ? ᱵᱟᱲᱟᱭ ᱧᱟᱢᱚᱜ ᱠᱟᱱᱟ, ᱡᱷᱟᱲᱠᱷᱚᱸᱰ ᱯᱚᱱᱚᱛ ᱨᱮ ᱡᱮ ᱥᱤᱮᱢ ᱦᱩᱫᱟᱹ ᱨᱮᱱᱟᱜ ᱟᱹᱨᱩ ᱯᱷᱮᱨᱟᱣ ᱦᱩᱭᱩᱜᱼᱟ, ᱱᱚᱣᱟ ᱢᱟᱨᱟᱝ ᱠᱟᱛᱷᱟᱭ ᱩᱪᱷᱟᱹᱱ ᱟᱠᱟᱫᱟ ᱱᱤᱥᱤᱠᱟᱱᱛᱚ ᱫᱩᱵᱮ ᱟᱡᱟᱜ ᱴᱩᱭᱤᱴ ᱦᱮᱱᱰᱮᱞ ᱛᱟᱞᱟᱛᱮ᱾ ᱱᱤᱛ ᱦᱟᱹᱵᱤᱡ ᱛᱮ ᱟᱵᱚ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱵᱟᱵᱚᱫ ᱛᱮ ᱡᱟᱦᱟᱸ ᱟᱯᱰᱮᱴ ᱠᱚᱵᱚᱱ ᱧᱟᱢ ᱟᱠᱟᱫᱟ, ᱚᱱᱟ ᱥᱟᱱᱟᱢ ᱜᱮ ᱱᱤᱥᱤᱠᱟᱱᱛᱚ ᱫᱩᱵᱮᱭ ᱮᱢ ᱟᱠᱟᱫᱟ᱾ ᱢᱮᱱᱠᱷᱟᱱ ᱱᱤᱥᱤᱠᱟᱱᱛᱚ ᱫᱩᱵᱮ ᱱᱤᱭᱟᱹ ᱫᱷᱟᱣ ᱱᱚᱝᱠᱟ ᱫᱟᱣᱟᱭ ᱫᱚᱦᱚ ᱟᱠᱟᱫᱟ ᱡᱮ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱦᱩᱫᱟᱹ ᱨᱮᱱᱟᱜ ᱟᱹᱰᱤ ᱢᱟᱨᱟᱝ ᱟᱹᱨᱩ ᱯᱷᱮᱨᱟᱣ ᱦᱩᱭ ᱫᱟᱲᱮᱭᱟᱜᱼᱟ᱾ ᱵᱟᱰᱟᱭ ᱛᱮᱱᱟᱜ ᱠᱟᱛᱷᱟ ᱠᱟᱱᱟ, ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱪᱮᱛᱟᱱ ᱨᱮ ᱠᱮᱥ ᱪᱟᱞᱟᱜ ᱠᱟᱱᱟ, ᱚᱱᱟ ᱥᱟᱶᱛᱮ ᱟᱡ ᱨᱮᱱ ᱵᱚᱭᱦᱟ ᱡᱟᱦᱟᱸᱭ ᱢᱮᱱᱟᱜ ᱟᱠᱟᱫᱮᱭᱟ, ᱢᱮᱱᱫᱚ ᱵᱚᱥᱚᱱᱛ ᱥᱚᱨᱮᱱ, ᱩᱱᱤ ᱪᱮᱛᱟᱱ ᱨᱮᱦᱚᱸ ᱠᱮᱥ ᱪᱟᱞᱟᱜ ᱠᱟᱱᱟ᱾ ᱟᱨ ᱱᱚᱣᱟ ᱠᱚ ᱵᱟᱵᱚᱫ ᱛᱮᱜᱮ ᱢᱮᱱᱫᱚ ᱱᱤᱨᱵᱟᱪᱚᱱ ᱠᱚᱢᱤᱥᱚᱱ ᱯᱟᱦᱴᱟ ᱥᱮᱫ ᱠᱷᱚᱱ ᱱᱚᱣᱟ ᱠᱟᱛᱷᱟ ᱵᱟᱰᱟᱭ ᱧᱟᱢᱚᱜ ᱠᱟᱱᱟ ᱥᱮ ᱡᱟᱦᱟᱸᱭ ᱡᱷᱟᱲᱠᱷᱚᱸᱰ ᱯᱚᱱᱚᱛ ᱨᱮᱱ ᱨᱟᱡᱽᱡᱚᱯᱟᱞ ᱢᱮᱱᱟᱜ ᱟᱠᱟᱫᱮᱭᱟ, ᱩᱱᱤ ᱴᱷᱮᱱ ᱢᱮᱱᱫᱚ ᱢᱤᱫ ᱪᱤᱴᱷᱤ ᱥᱟᱠᱟᱢ ᱠᱚ ᱵᱷᱮᱡᱟ ᱟᱠᱟᱫᱟ᱾ ᱟᱨ ᱱᱚᱣᱟ ᱨᱮ ᱵᱟᱝᱢᱟ ᱱᱚᱝᱠᱟᱱ ᱚᱞ ᱢᱮᱱᱟᱜ ᱟᱠᱟᱫᱟ, ᱡᱷᱟᱲᱠᱷᱚᱸᱰ ᱯᱚᱱᱚᱛ ᱨᱮ ᱡᱟᱦᱟᱸᱭ ᱥᱤᱨᱟᱹ ᱢᱚᱱᱛᱨᱤ ᱢᱮᱱᱟᱜ ᱟᱠᱟᱫᱮᱭᱟ, ᱩᱱᱤᱭᱟᱜ ᱟᱹᱨᱩ ᱯᱷᱮᱨᱟᱣ ᱦᱩᱭ ᱫᱟᱲᱮᱭᱟᱜᱼᱟ᱾ ᱡᱷᱟᱲᱠᱷᱚᱸᱰ ᱯᱚᱱᱚᱛ ᱨᱮ ᱟᱵᱚ ᱵᱚ ᱧᱮᱞ ᱟᱠᱟᱫᱟ, ᱱᱚᱣᱟ ᱢᱟᱲᱟᱝ ᱟᱹᱰᱤ ᱟᱭᱢᱟ ᱢᱮᱱᱫᱚ ᱨᱟᱡᱽᱟᱹᱨᱤ ᱨᱮ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱟᱹᱰᱤ ᱟᱭᱢᱟ ᱟᱨᱳᱯ ᱯᱨᱚᱛᱤᱟᱨᱳᱯ ᱞᱟᱜᱟᱣ ᱞᱮᱱ ᱛᱟᱦᱮᱸ ᱠᱟᱱᱟ, ᱡᱟᱦᱟᱸ ᱨᱮ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱧᱩᱛᱩᱢ ᱦᱚᱸ ᱡᱚᱯᱲᱟᱣ ᱨᱮ ᱛᱟᱦᱮᱸ ᱠᱟᱱ ᱛᱟᱦᱮᱱᱟ᱾ ᱢᱮᱱᱠᱷᱟᱱ ᱱᱤᱛ ᱵᱟᱰᱟᱭ ᱧᱟᱢᱚᱜ ᱠᱟᱱᱟ ᱡᱮ ᱡᱷᱟᱲᱠᱷᱚᱸᱰ ᱨᱮᱱ ᱡᱟᱦᱟᱸᱭ ᱥᱤᱨᱟᱹ ᱢᱚᱱᱛᱨᱤ ᱢᱮᱱᱟᱜ ᱟᱠᱟᱫᱮᱭᱟ ᱦᱮᱢᱚᱱᱛ ᱥᱚᱨᱮᱱ, ᱯᱟᱞᱮ ᱠᱷᱟᱱ ᱩᱱᱤᱭᱟᱜ ᱦᱩᱫᱟᱹ ᱨᱮᱱᱟᱜ ᱟᱹᱰᱤ ᱢᱟᱨᱟᱝ ᱟᱹᱨᱩ ᱯᱷᱮᱨᱟᱣ ᱦᱩᱭ ᱫᱟᱲᱮᱭᱟᱜᱼᱟ ᱥᱮ ᱯᱷᱮᱨ ᱵᱚᱫᱚᱞ ᱦᱩᱭ ᱫᱟᱲᱮᱭᱟᱜᱼᱟ᱾ ᱟᱨ ᱵᱟᱝᱠᱷᱟᱱ ᱢᱮᱱᱫᱚ ᱡᱟᱦᱟᱸ ᱠᱞᱤᱱ ᱪᱤᱴ ᱢᱤᱞ ᱦᱩᱭᱩᱜᱼᱟ ᱥᱮ ᱵᱟᱝ᱾ ᱟᱨ ᱛᱮᱦᱮᱧ ᱵᱟᱰᱟᱭ ᱧᱟᱢᱚᱜ ᱠᱟᱱᱟ, ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱤᱫᱤ ᱠᱟᱛᱮ ᱢᱮᱱᱫᱚ ᱢᱩᱠᱷᱭᱚᱢᱚᱱᱛᱨᱤ ᱦᱮᱢᱚᱱᱛ ᱥᱚᱨᱮᱱ ᱵᱤᱫᱷᱟᱱ ᱥᱚᱵᱷᱟ ᱥᱚᱫᱚᱥᱥᱚ ᱯᱚᱫ ᱠᱷᱚᱱ ᱡᱟᱦᱟᱸ ᱢᱮᱱᱫᱚ ᱩᱱᱤᱭᱟᱜ ᱡᱟᱦᱟᱸ ᱦᱩᱫᱟᱹ ᱢᱮᱱᱟᱜ ᱟᱠᱟᱫᱟ ᱥᱚᱫᱚᱥᱥᱚ ᱨᱮᱱᱟᱜ, ᱚᱱᱟ ᱦᱩᱫᱟᱹ ᱨᱮ ᱛᱟᱦᱮᱱᱟᱭ ᱥᱮ ᱚᱱᱟ ᱠᱷᱚᱱ ᱠᱚ ᱚᱪᱚᱜ ᱮᱭᱟ, ᱱᱚᱣᱟ ᱵᱟᱵᱚᱫ ᱛᱮᱦᱚᱸ ᱠᱷᱩᱞᱟᱥᱟ ᱫᱚ ᱛᱮᱦᱮᱧ ᱦᱩᱭᱩᱜᱼᱟ᱾ ᱟᱨ ᱥᱟᱶᱛᱮ ᱵᱟᱰᱟᱭ ᱧᱟᱢᱚᱜ ᱠᱟᱱᱟ, ᱦᱮᱢᱚᱱᱛ ᱥᱚᱨᱮᱱ ᱨᱮᱱ ᱡᱟᱦᱟᱸᱭ ᱵᱚᱭᱦᱟ ᱢᱮᱱᱟᱜ ᱟᱠᱟᱫᱮᱭᱟ ᱵᱚᱥᱚᱱᱛ ᱥᱚᱨᱮᱱ, ᱩᱱᱤᱭᱟᱜ 28ᱮ ᱟᱜᱚᱥᱴ ᱦᱤᱞᱳᱜ ᱥᱩᱱᱟᱱᱤ ᱦᱩᱭᱩᱜ ᱛᱟᱭᱟ᱾ ᱵᱟᱰᱟᱭ ᱧᱟᱢᱚᱜ ᱠᱟᱱᱟ, ᱱᱚᱣᱟ ᱠᱚ ᱵᱟᱵᱚᱫ ᱛᱮ ᱟᱨᱦᱚᱸ ᱥᱟᱢᱮᱞᱟᱭ ᱥᱟᱺᱦᱤᱡ ᱡᱟᱦᱟᱸᱭ ᱵᱟᱵᱚᱫ ᱛᱮ ᱞᱟᱹᱭᱟᱭ, ᱢᱮᱱᱫᱚ ᱡᱷᱟᱲᱠᱷᱚᱸᱰ ᱯᱚᱱᱚᱛ ᱨᱮᱱ ᱡᱟᱦᱟᱸᱭ ᱜᱚᱵᱷᱚᱨᱱᱚᱨ ᱢᱮᱱᱟᱜ ᱟᱠᱟᱫᱮᱭᱟ, ᱩᱱᱤ ᱱᱤᱛ ᱫᱤᱞᱞᱤ ᱯᱚᱱᱚᱛ ᱛᱮ ᱥᱮᱴᱮᱨ ᱟᱠᱟᱱᱟᱭ᱾ ᱟᱨ ᱫᱤᱞᱞᱤ ᱯᱚᱱᱚᱛ ᱠᱷᱚᱱ ᱨᱩᱣᱟᱹᱲ ᱛᱟᱭᱚᱢ ᱜᱮ ᱡᱷᱟᱲᱠᱷᱚᱸᱰ ᱯᱚᱱᱚᱛ ᱨᱮ ᱡᱟᱦᱟᱸ ᱦᱟᱞᱚᱛ ᱱᱤᱛ ᱥᱤᱨᱡᱟᱹᱣ ᱟᱠᱟᱱᱟ, ᱚᱱᱟ ᱵᱟᱵᱚᱫ ᱛᱮ ᱩᱱᱤ ᱥᱟᱢᱮᱞᱟᱭ ᱥᱟᱺᱦᱤᱡ ᱪᱟᱨᱪᱟ ᱠᱟᱛᱮᱭ ᱧᱮᱞᱟ᱾ ᱱᱚᱣᱟ ᱠᱚ ᱵᱟᱵᱚᱛ ᱛᱮ ᱟᱨᱦᱚᱸ ᱥᱟᱢᱮᱞᱟᱭ ᱥᱟᱺᱦᱤᱡ ᱵᱚᱱ ᱵᱟᱰᱟᱭᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱤᱧ ᱥᱟᱶᱮ ᱡᱚᱯᱲᱟᱜᱼᱟ ᱡᱷᱟᱲᱠᱷᱚᱸᱰ ᱯᱚᱱᱚᱛ ᱨᱮᱱ ᱴᱨᱟᱭᱤᱵᱽ ᱴᱤᱵᱷᱤ ᱨᱮᱱ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ᱾ ᱢᱮᱱᱠᱷᱟᱱ ᱡᱟᱦᱟᱸ ᱞᱮᱠᱟ ᱵᱟᱰᱟᱭ ᱧᱟᱢᱚᱜ ᱠᱟᱱᱟ, ᱡᱷᱟᱲᱠᱷᱚᱸᱰ ᱯᱚᱱᱚᱛ ᱨᱮᱱᱟᱜ ᱦᱟᱞᱚᱛ ᱱᱤᱛ ᱟᱹᱰᱤ ᱛᱮᱫ ᱜᱮ ᱢᱮᱱᱫᱚ ᱦᱩᱞᱟᱹ ᱪᱚᱢᱠᱟᱣ ᱟᱠᱟᱱᱟ᱾ ᱨᱟᱡᱽᱟᱹᱨᱤ ᱤᱫᱤ ᱠᱟᱛᱮ ᱵᱟᱰᱟᱭᱟᱵᱚᱱ, ᱡᱷᱟᱲᱠᱷᱚᱸᱰ ᱯᱚᱱᱚᱛ ᱨᱮ ᱡᱮᱮᱢᱮᱢ ᱥᱟᱶᱛᱮ ᱠᱚᱝᱜᱨᱮᱥᱟᱜ ᱜᱚᱴᱵᱚᱱᱫᱷᱚᱱ ᱥᱚᱨᱠᱟᱨ ᱢᱮᱱᱟᱜ ᱟᱠᱟᱫᱟ᱾ ᱢᱮᱱᱠᱷᱟᱱ ᱡᱷᱟᱲᱠᱷᱚᱸᱰ ᱯᱚᱱᱚᱛ ᱨᱮᱱ ᱡᱟᱦᱟᱸᱭ ᱱᱤᱛ ᱥᱤᱨᱟᱹ ᱢᱚᱱᱛᱨᱤ ᱞᱮᱠᱟᱛᱮ ᱢᱮᱱᱟᱜ ᱟᱠᱟᱫᱮᱭᱟ ᱥᱮ ᱡᱮᱮᱢᱮᱢ ᱠᱚᱝᱜᱨᱮᱥ ᱨᱮᱱ ᱟᱹᱜᱩᱣᱟᱱ ᱠᱚᱣᱟᱜ ᱯᱩᱭᱞᱩ ᱠᱷᱚᱱ ᱜᱮ ᱫᱟᱹᱵᱤ ᱠᱟᱱᱟ ᱡᱮ ᱡᱷᱟᱲᱠᱷᱚᱸᱰ ᱯᱚᱱᱚᱛ ᱨᱮ ᱢᱮᱱᱫᱚ ᱥᱚᱨᱠᱟᱨ ᱧᱩᱨᱩ ᱦᱚᱪᱚ ᱞᱟᱹᱜᱤᱫ ᱛᱮᱜᱮ ᱛᱟᱞᱢᱟ ᱥᱚᱨᱠᱟᱨ ᱠᱩᱨᱩᱢᱩᱴᱩ ᱨᱮ ᱢᱮᱱᱟᱜ ᱟᱠᱟᱫᱮᱭᱟ᱾ ᱠᱤᱪᱷᱩ ᱫᱤᱱ ᱢᱟᱲᱟᱝ ᱨᱮ ᱯᱟᱞᱮ ᱠᱷᱟᱱ ᱥᱟᱱᱟᱢ ᱦᱚᱲᱟᱜ ᱜᱮ ᱩᱭᱦᱟᱹᱨ ᱨᱮ ᱛᱟᱦᱮᱱᱟ, ᱠᱚᱝᱜᱨᱮᱥ ᱨᱮᱱ ᱯᱮᱭᱟ ᱢᱮᱱᱫᱚ ᱮᱢᱮᱞᱮ ᱳᱭᱮᱥᱴ ᱵᱮᱝᱜᱚᱞ ᱯᱚᱱᱚᱛ ᱨᱮᱱᱟᱜ ᱦᱟᱣᱲᱟ ᱦᱚᱱᱚᱛ ᱨᱮ ᱢᱮᱱᱫᱚ ᱠᱟᱹᱣᱰᱤ ᱥᱟᱶᱛᱮ 49 ᱞᱚᱠᱠᱷᱚ ᱴᱟᱠᱟ ᱱᱚᱜᱚᱫ ᱠᱟᱹᱣᱰᱤ ᱥᱟᱶᱛᱮ ᱩᱱᱠᱩ ᱠᱚ ᱮᱨᱮᱥᱴ ᱞᱮᱫ ᱠᱚᱣᱟ᱾ ᱟᱨ ᱤᱱᱟᱹ ᱛᱟᱭᱚᱢ ᱜᱮ ᱟᱹᱰᱤ ᱟᱭᱢᱟ ᱵᱤᱵᱟᱫᱤᱛ ᱵᱚᱭᱟᱱ ᱠᱚ ᱥᱟᱢᱟᱝ ᱨᱮ ᱦᱮᱡ ᱞᱮᱱ ᱛᱟᱦᱮᱸ ᱠᱟᱱᱟ᱾ ᱟᱨ ᱛᱮᱦᱮᱧ ᱢᱮᱱᱫᱚ ᱱᱤᱥᱤᱠᱟᱱᱛ ᱫᱩᱵᱮ ᱟᱹᱰᱤ ᱢᱟᱨᱟᱝ ᱠᱟᱛᱷᱟᱭ ᱩᱪᱷᱟᱹᱱ ᱥᱚᱫᱚᱨ ᱟᱠᱟᱫᱟ ᱥᱮ ᱞᱟᱹᱭ ᱟᱠᱟᱫᱟᱭ, ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤᱭᱟᱜ ᱡᱟᱦᱟᱸ ᱦᱩᱫᱟᱹ ᱢᱮᱱᱟᱜ ᱟᱠᱟᱫᱟ, ᱚᱱᱟ ᱨᱮᱱᱟᱜ ᱯᱷᱮᱨ ᱵᱚᱫᱚᱞ ᱦᱩᱭ ᱫᱟᱲᱮᱭᱟᱜᱼᱟ᱾ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ, ᱪᱮᱫᱟᱜ ᱥᱮ ᱱᱚᱣᱟ ᱢᱟᱲᱟᱝ ᱟᱵᱚ ᱢᱚᱦᱟᱨᱟᱥᱴᱨᱚ ᱯᱚᱱᱚᱛ ᱥᱟᱶᱛᱮ ᱟᱵᱚ ᱵᱤᱦᱟᱨ ᱯᱚᱱᱚᱛ ᱨᱮᱱᱟᱜ ᱨᱟᱡᱽᱟᱹᱨᱤ ᱵᱟᱵᱚᱛ ᱛᱮ ᱟᱹᱰᱤ ᱟᱭᱢᱟ ᱠᱟᱛᱷᱟ ᱜᱮᱵᱚᱱ ᱵᱟᱰᱟᱭ ᱟᱠᱟᱫᱟ ᱥᱮᱵᱚᱱ ᱧᱮᱞ ᱟᱠᱟᱫᱟ᱾ ᱡᱷᱟᱲᱠᱷᱚᱸᱰ ᱯᱚᱱᱚᱛ ᱨᱮᱦᱚᱸ ᱚᱱᱠᱟᱱᱟᱜ ᱢᱮᱱᱫᱚ ᱦᱟᱞᱚᱛ ᱜᱮ ᱥᱤᱨᱡᱟᱹᱜ ᱠᱟᱱᱟ, ᱪᱮᱫᱟᱜ ᱥᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱟᱹᱰᱤ ᱟᱭᱢᱟ ᱠᱮᱥ ᱨᱮ ᱡᱚᱯᱲᱟᱣ ᱨᱮ ᱢᱮᱱᱟᱜ ᱟᱠᱟᱫᱮᱭᱟ᱾ ᱥᱟᱶᱛᱮ ᱟᱡ ᱨᱮᱱ ᱵᱚᱭᱦᱟ ᱡᱟᱦᱟᱸᱭ ᱵᱚᱥᱚᱱᱛ ᱥᱚᱨᱮᱱ ᱢᱮᱱᱟᱜ ᱟᱠᱟᱫᱮᱭᱟ, ᱩᱱᱤ ᱪᱮᱛᱟᱱ ᱨᱮᱦᱚᱸ ᱟᱹᱰᱤ ᱟᱭᱢᱟ ᱢᱟᱢᱞᱟ ᱢᱮᱱᱟᱜ ᱟᱠᱟᱫᱟ᱾ ᱟᱨ ᱱᱚᱣᱟ ᱠᱚ ᱵᱟᱵᱚᱛ ᱛᱮᱜᱮ ᱱᱤᱛ ᱱᱤᱥᱤᱠᱟᱱᱛ ᱫᱩᱵᱮ ᱢᱟᱨᱟᱝ ᱠᱟᱛᱷᱟᱭ ᱩᱪᱷᱟᱹᱱ ᱟᱠᱟᱫᱟ ᱡᱮ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤᱭᱟᱜ ᱯᱷᱮᱨ ᱵᱚᱫᱚᱞ ᱦᱩᱭ ᱫᱟᱲᱮᱭᱟᱜᱼᱟ᱾ ᱟᱨ ᱱᱚᱣᱟ ᱠᱚ ᱵᱟᱵᱚᱛ ᱛᱮ ᱢᱮᱱᱫᱚ ᱱᱤᱨᱵᱟᱪᱚᱱ ᱟᱭᱳᱜᱽ ᱡᱷᱟᱲᱠᱷᱚᱸᱰ ᱨᱮᱱ ᱨᱟᱡᱽᱡᱚᱯᱟᱞ ᱨᱚᱢᱮᱥ ᱵᱟᱭᱥ ᱨᱮᱱ ᱨᱤᱯᱳᱨᱴ ᱮ ᱵᱷᱮᱡᱟ ᱟᱠᱟᱫᱟ᱾ ᱟᱨ ᱱᱚᱣᱟ ᱢᱟᱢᱞᱟ ᱢᱩᱠᱷᱭᱚᱢᱚᱱᱛᱨᱤ ᱠᱷᱚᱱᱚᱱ ᱞᱤᱡ ᱢᱮᱱᱫᱚ ᱢᱟᱭᱱᱤᱝ ᱞᱤᱡ ᱥᱟᱶ ᱡᱟᱦᱟᱸ ᱡᱚᱯᱲᱟᱣ ᱨᱮ ᱢᱮᱱᱟᱜ ᱟᱠᱟᱫᱟ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱧᱩᱛᱩᱢ, ᱚᱱᱟ ᱠᱚ ᱵᱟᱵᱚᱛ ᱛᱮᱜᱮ ᱯᱟᱞᱮ ᱠᱷᱟᱱ ᱱᱚᱣᱟ ᱯᱟᱹᱣᱲᱤ ᱫᱚ᱾ ᱢᱮᱱᱠᱷᱟᱱ ᱮᱱᱛᱮ ᱨᱮᱦᱚᱸ ᱧᱮᱞ ᱨᱮᱱᱟᱜ ᱠᱟᱱᱟ ᱢᱩᱪᱟᱹᱫ ᱨᱮ ᱱᱚᱣᱟ ᱨᱮᱱᱟᱜ ᱚᱨᱡᱚ ᱫᱚ ᱪᱮᱫ ᱛᱤᱸᱜᱩᱱ ᱠᱟᱱᱟ᱾ ᱡᱩᱫᱤ ᱥᱟᱹᱨᱤᱜᱮ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱢᱮᱱᱫᱚ ᱟᱹᱨᱩ ᱯᱷᱮᱨᱟᱣ ᱦᱩᱭᱩᱜᱼᱟ, ᱮᱱᱠᱷᱟᱱ ᱱᱟᱣᱟ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱢᱮᱱᱫᱚ ᱱᱟᱣᱟ ᱡᱷᱟᱲᱠᱷᱚᱸᱰ ᱨᱮᱱ ᱥᱤᱨᱟᱹ ᱢᱚᱱᱛᱨᱤ ᱚᱠᱚᱭᱮ ᱦᱩᱭ ᱫᱟᱲᱮᱭᱟᱜᱼᱟ? ᱱᱚᱣᱟ ᱠᱚ ᱵᱟᱵᱚᱛ ᱛᱮ ᱟᱨᱦᱚᱸ ᱥᱟᱢᱮᱞᱟᱭ ᱥᱟᱺᱦᱤᱡ ᱵᱟᱲᱟᱭ ᱞᱟᱹᱜᱤᱫ ᱛᱮ ᱤᱧ ᱥᱟᱞᱟᱜ ᱱᱤᱛ ᱡᱚᱯᱲᱟᱣ ᱨᱮ ᱢᱮᱱᱟᱜ ᱟᱠᱟᱫᱮᱭᱟ ᱴᱨᱟᱭᱤᱵᱽ ᱴᱤᱵᱷᱤ ᱨᱮᱱ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱱᱤᱛ ᱦᱟᱹᱵᱤᱡ ᱛᱮ ᱟᱨᱦᱚᱸ ᱪᱮᱫ ᱪᱮᱫ ᱟᱯᱰᱮᱴ ᱠᱚ ᱥᱚᱫᱚᱨ ᱥᱟᱢᱟᱝᱚᱜ ᱠᱟᱱᱟ? ᱜᱚᱢᱠᱮ, ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮ ᱱᱤᱛ ᱨᱟᱡᱽᱟᱹᱨᱤ ᱤᱫᱤ ᱠᱟᱛᱮ ᱦᱩᱞᱟᱹ ᱪᱚᱢᱠᱟᱣ ᱮᱛᱚᱦᱚᱵ ᱟᱠᱟᱱᱟ, ᱢᱮᱱᱫᱚ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱯᱟᱞᱮ ᱠᱷᱟᱱ ᱟᱹᱨᱩ ᱯᱷᱮᱨᱟᱣ ᱦᱩᱭ ᱫᱟᱲᱮᱭᱟᱜᱼᱟ᱾ ᱟᱨ ᱱᱤᱛ ᱱᱚᱝᱠᱟᱱ ᱦᱟᱞᱚᱛ ᱨᱮ ᱪᱮᱫ ᱟᱨᱦᱚᱸ ᱟᱯᱰᱮᱴ ᱠᱚ ᱥᱚᱫᱚᱨ ᱥᱟᱢᱟᱝᱚᱜ ᱠᱟᱱᱟ? ᱴᱮᱠᱱᱤᱠᱮᱞ ᱤᱥᱩ ᱠᱷᱟᱹᱛᱤᱨ ᱛᱮ ᱯᱟᱞᱮ ᱠᱷᱟᱱ ᱵᱟᱝ ᱟᱸᱡᱚᱢ ᱴᱷᱤᱠᱟᱹᱜ ᱠᱟᱱᱟ, ᱢᱮᱱᱠᱷᱟᱱ ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱱᱤᱨᱵᱟᱪᱚᱱ ᱟᱭᱳᱜᱽ ᱡᱷᱟᱲᱠᱷᱚᱸᱰ ᱨᱮᱱ ᱨᱟᱡᱽᱡᱚᱯᱟᱞ ᱨᱚᱢᱮᱥ ᱵᱟᱭᱥ ᱢᱤᱫᱴᱟᱝ ᱨᱤᱯᱳᱨᱴ ᱠᱚ ᱵᱷᱮᱡᱟ ᱠᱟᱣᱫᱮᱭᱟ ᱟᱨ ᱚᱱᱟ ᱨᱤᱯᱳᱨᱴ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱᱟᱜ ᱡᱟᱦᱟᱸ ᱢᱟᱭᱱᱤᱝ ᱞᱤᱡᱽ ᱨᱮ ᱧᱩᱛᱩᱢ ᱡᱚᱯᱲᱟᱣ ᱟᱠᱟᱱ ᱛᱟᱭᱟ, ᱚᱱᱟ ᱵᱟᱵᱚᱛ ᱛᱮᱜᱮ ᱠᱚ ᱵᱷᱮᱡᱟ ᱟᱠᱟᱫᱟ᱾ ᱯᱟᱞᱮ ᱠᱷᱟᱱ ᱦᱩᱭ ᱫᱟᱲᱮᱭᱟᱜᱼᱟ ᱦᱮᱢᱚᱱᱛ ᱥᱚᱨᱮᱱᱟᱜ ᱢᱮᱱᱫᱚ ᱡᱟᱦᱟᱸ ᱥᱤᱮᱢ ᱦᱩᱫᱟᱹ ᱢᱮᱱᱟᱜ ᱟᱠᱟᱫᱟ, ᱚᱸᱰᱮ ᱠᱷᱚᱱ ᱠᱚ ᱥᱟᱦᱟ ᱫᱟᱲᱮᱭᱟᱭᱟ᱾ ᱢᱮᱱᱠᱷᱟᱱ ᱮᱱᱛᱮ ᱨᱮᱦᱚᱸ ᱧᱮᱞ ᱨᱮᱱᱟᱜ ᱠᱟᱱᱟ, ᱡᱷᱟᱲᱠᱷᱚᱸᱰ ᱯᱚᱱᱚᱛ ᱨᱮ ᱥᱟᱹᱨᱤᱜᱮ ᱱᱚᱝᱠᱟᱱᱟᱜ ᱡᱩᱫᱤ ᱦᱩᱭᱩᱜᱼᱟ, ᱮᱱᱠᱷᱟᱱ ᱱᱟᱣᱟ ᱥᱤᱨᱟᱹ ᱢᱚᱱᱛᱨᱤ ᱞᱮᱠᱟᱛᱮ ᱚᱠᱚᱭ ᱦᱩᱫᱟᱹ ᱨᱮᱭ ᱦᱤᱡᱩᱜᱼᱟ? ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱥᱩᱢᱩᱝ ᱫᱚ ᱵᱟᱝ, ᱟᱡ ᱨᱮᱱ ᱵᱚᱭᱦᱟ ᱡᱟᱦᱟᱸᱭ ᱵᱚᱥᱚᱱᱛ ᱥᱚᱨᱮᱱ ᱢᱮᱱᱟᱜ ᱟᱠᱟᱫᱮᱭᱟ, ᱩᱱᱤ ᱪᱮᱛᱟᱱ ᱨᱮᱦᱚᱸ ᱟᱹᱰᱤ ᱟᱭᱢᱟ ᱢᱟᱢᱞᱟ ᱢᱮᱱᱟᱜ ᱟᱠᱟᱫᱟ᱾ ᱟᱨ ᱚᱱᱟ ᱢᱟᱢᱞᱟ ᱨᱮᱱᱟᱜ ᱥᱩᱱᱟᱱᱤ ᱫᱚ ᱫᱟᱨᱟᱭ ᱠᱟᱱ 28 ᱟᱜᱚᱥᱴ ᱦᱤᱞᱳᱜ ᱦᱩᱭᱩᱜᱼᱟ᱾ ᱱᱤᱛ ᱧᱮᱞ ᱨᱮᱱᱟᱜ ᱠᱟᱱᱟ ᱡᱮ ᱡᱷᱟᱲᱠᱷᱚᱸᱰ ᱨᱟᱡᱽᱟᱹᱨᱤ ᱨᱮ ᱛᱤᱱ ᱢᱟᱨᱟᱝ ᱯᱷᱮᱨ ᱵᱚᱫᱚᱞ ᱦᱩᱭ ᱫᱟᱲᱮᱭᱟᱜᱼᱟ᱾ ᱟᱨ ᱱᱚᱣᱟ ᱡᱟᱦᱟᱸ ᱨᱤᱯᱳᱨᱴ, ᱢᱮᱱᱫᱚ ᱱᱤᱨᱵᱟᱪᱚᱱ ᱟᱭᱳᱜᱽ ᱯᱟᱦᱴᱟ ᱥᱮᱫ ᱠᱷᱚᱱ ᱨᱟᱡᱽᱡᱚᱯᱟᱞ ᱴᱷᱮᱱ ᱠᱚ ᱵᱷᱮᱡᱟ ᱟᱠᱟᱫᱟ᱾ ᱱᱤᱛ ᱨᱟᱡᱽᱡᱚᱯᱟᱞ ᱨᱚᱢᱮᱥ ᱵᱟᱭᱥ ᱫᱚ ᱫᱤᱞᱞᱤ ᱨᱮ ᱢᱮᱱᱟᱜ ᱟᱠᱟᱫᱮᱭᱟ ᱟᱨ ᱩᱱᱤ ᱜᱩᱨᱩᱵᱟᱨ ᱦᱤᱞᱳᱜ ᱢᱮᱱᱫᱚ ᱨᱟᱸᱪᱤ ᱛᱮᱭ ᱨᱩᱣᱟᱹᱲᱟ ᱟᱨ ᱤᱱᱟᱹ ᱛᱟᱭᱚᱢ ᱱᱚᱣᱟ ᱵᱟᱵᱚᱛ ᱛᱮᱜᱮ ᱥᱯᱚᱥᱴᱚ ᱥᱟᱺᱦᱤᱡ ᱠᱟᱛᱷᱟᱭ ᱞᱟᱹᱭᱟ᱾ ᱵᱷᱟᱡᱽᱯᱟ ᱨᱮᱱ ᱡᱟᱦᱟᱸᱭ ᱢᱮᱱᱫᱚ ᱯᱨᱚᱫᱮᱥ ᱚᱫᱷᱭᱚᱠᱥ ᱫᱤᱯᱚᱠ ᱯᱨᱚᱠᱟᱥ ᱟᱨ ᱥᱟᱝᱥᱚᱫ ᱱᱤᱥᱤᱠᱟᱱᱛ ᱫᱩᱵᱮ ᱱᱚᱣᱟ ᱵᱟᱵᱚᱛ ᱛᱮ ᱟᱹᱰᱤ ᱢᱟᱨᱟᱝ ᱠᱷᱩᱞᱟᱥᱟ ᱠᱤᱱ ᱮᱢ ᱟᱠᱟᱫᱟ ᱡᱮ ᱡᱷᱟᱲᱠᱷᱚᱸᱰ ᱯᱚᱱᱚᱛ ᱨᱮ ᱯᱟᱞᱮ ᱠᱷᱟᱱ ᱥᱤᱨᱟᱹ ᱢᱚᱱᱛᱨᱤᱭᱟᱜ ᱟᱹᱨᱩ ᱯᱷᱮᱨᱟᱣ ᱦᱩᱭ ᱫᱟᱲᱮᱭᱟᱜᱼᱟ᱾ ᱥᱟᱝᱥᱚᱫ ᱱᱤᱥᱤᱠᱟᱱᱛ ᱫᱩᱵᱮ ᱱᱚᱣᱟ ᱦᱚᱸᱭ ᱫᱟᱵᱟ ᱟᱠᱟᱫᱟ ᱡᱮ ᱡᱟᱦᱟᱸ ᱨᱤᱯᱳᱨᱴ ᱢᱮᱱᱫᱚ ᱪᱩᱱᱟᱣ ᱟᱭᱳᱜᱽ ᱯᱟᱦᱴᱟ ᱥᱮᱫ ᱠᱷᱚᱱ ᱨᱟᱡᱽ ᱵᱷᱚᱵᱚᱱ ᱨᱮ ᱵᱷᱮᱡᱟ ᱟᱠᱟᱱᱟ ᱟᱨ ᱱᱚᱣᱟ ᱠᱚ ᱵᱟᱵᱚᱛ ᱛᱮ ᱡᱟᱦᱟᱸ ᱞᱮᱠᱟ ᱱᱤᱛ ᱢᱮᱱᱫᱚ ᱪᱩᱱᱟᱣ ᱟᱭᱳᱜᱽ ᱯᱟᱦᱴᱟ ᱥᱮᱫ ᱠᱷᱚᱱ ᱥᱚᱫᱚᱨ ᱥᱟᱢᱟᱝ ᱟᱠᱟᱱᱟ, ᱢᱮᱱᱫᱚ ᱨᱟᱡᱽᱡᱚᱯᱟᱞ ᱢᱤᱫ ᱨᱤᱯᱳᱨᱴ ᱠᱚ ᱵᱷᱮᱡᱟ ᱟᱠᱟᱫᱮᱭᱟ, ᱱᱚᱣᱟ ᱠᱚ ᱵᱟᱵᱚᱛ ᱛᱮᱜᱮ ᱵᱷᱟᱡᱽᱯᱟ ᱨᱮᱱ ᱯᱨᱚᱫᱮᱥ ᱚᱫᱷᱭᱚᱠᱥ ᱫᱤᱯᱚᱠ ᱯᱨᱚᱠᱟᱥ ᱥᱟᱶᱛᱮ ᱥᱟᱝᱥᱚᱫ ᱱᱤᱥᱤᱠᱟᱱᱛ ᱫᱩᱵᱮ ᱦᱚᱸ ᱠᱷᱩᱞᱟᱥᱟ ᱟᱠᱟᱫᱟ ᱠᱤᱱ᱾ ᱱᱤᱛᱚᱜ ᱜᱮ ᱦᱮᱡ ᱥᱮᱴᱮᱨᱚᱜ ᱠᱟᱱᱟ ᱢᱤᱫᱴᱟᱝ ᱢᱟᱨᱟᱝ ᱠᱷᱚᱵᱚᱨ᱾ ᱟᱵᱚ ᱡᱟᱦᱟᱸ ᱞᱮᱠᱟ ᱮᱴᱟᱜ ᱮᱴᱟᱜ ᱯᱚᱱᱚᱛ ᱨᱮᱱᱟᱜ ᱨᱟᱡᱽᱟᱹᱨᱤ ᱵᱟᱵᱚᱛ ᱛᱮ ᱟᱹᱰᱤ ᱟᱭᱢᱟ ᱠᱟᱛᱷᱟ ᱵᱚᱱ ᱵᱟᱰᱟᱭ ᱟᱠᱟᱫᱟ, ᱱᱤᱛ ᱨᱟᱡᱽᱟᱹᱨᱤ ᱤᱫᱤ ᱠᱟᱛᱮ ᱜᱚᱴᱟ ᱢᱮᱱᱫᱚ ᱵᱷᱟᱨᱚᱛ ᱫᱤᱥᱚᱢ ᱨᱮᱱᱟᱜ ᱟᱭᱢᱟ ᱯᱚᱱᱚᱛ ᱨᱮᱜᱮ ᱦᱩᱞᱟᱹ ᱪᱚᱢᱠᱟᱣ ᱮᱛᱚᱦᱚᱵ ᱟᱠᱟᱱᱟ᱾ ᱟᱨ ᱚᱱᱠᱟ ᱜᱮ ᱡᱷᱟᱲᱠᱷᱚᱸᱰ ᱯᱚᱱᱚᱛ ᱨᱮᱱᱟᱜ ᱡᱷᱚᱛᱚ ᱠᱷᱚᱱ ᱢᱟᱨᱟᱝ ᱠᱟᱛᱷᱟ ᱦᱮᱡ ᱥᱮᱴᱮᱨᱚᱜ ᱠᱟᱱᱟ, ᱯᱟᱞᱮ ᱠᱷᱟᱱ ᱡᱷᱟᱲᱠᱷᱚᱸᱰ ᱯᱚᱱᱚᱛ ᱨᱮᱱ ᱡᱟᱦᱟᱸᱭ ᱥᱤᱨᱟᱹ ᱢᱚᱱᱛᱨᱤ ᱢᱮᱱᱟᱜ ᱟᱠᱟᱫᱮᱭᱟ ᱦᱮᱢᱚᱱᱛ ᱥᱚᱨᱮᱱᱟᱜ ᱯᱷᱮᱨ ᱵᱚᱫᱚᱞ ᱦᱩᱭ ᱫᱟᱲᱮᱭᱟᱜᱼᱟ᱾ ᱱᱤᱨᱵᱟᱪᱚᱱ ᱟᱭᱳᱜᱽ ᱡᱷᱟᱲᱠᱷᱚᱸᱰ ᱨᱮᱱ ᱨᱟᱡᱽᱡᱚᱯᱟᱞ ᱡᱟᱦᱟᱸᱭ ᱨᱚᱢᱮᱥ ᱵᱟᱭᱤᱥ ᱢᱮᱱᱟᱜ ᱟᱠᱟᱫᱮᱭᱟ, ᱩᱱᱠᱩ ᱢᱤᱫ ᱨᱤᱯᱳᱨᱴ ᱠᱚ ᱵᱷᱮᱡᱟ ᱟᱠᱟᱫᱮᱭᱟ᱾ ᱟᱨ ᱚᱱᱟ ᱨᱤᱯᱳᱨᱴ ᱨᱮ ᱢᱮᱱᱫᱚ ᱢᱟᱭᱱᱤᱝ ᱞᱤᱡᱽ ᱨᱮ ᱡᱟᱦᱟᱸ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱧᱩᱛᱩᱢ ᱡᱚᱯᱲᱟᱣ ᱨᱮ ᱢᱮᱱᱟᱜ ᱟᱠᱟᱫᱟ, ᱚᱱᱟ ᱠᱚ ᱵᱟᱵᱚᱛ ᱛᱮ ᱯᱟᱞᱮ ᱠᱷᱟᱱ ᱟᱡᱟᱜ ᱢᱮᱱᱫᱚ ᱦᱩᱫᱟᱹ ᱠᱷᱚᱱ ᱠᱚ ᱥᱟᱦᱟ ᱫᱟᱲᱮᱭᱟᱭᱟ᱾ ᱟᱨ ᱱᱚᱝᱠᱟᱱᱟᱜ ᱠᱟᱛᱷᱟ ᱜᱮᱭ ᱞᱟᱹᱭ ᱟᱠᱟᱫᱟ ᱵᱷᱟᱡᱽᱯᱟ ᱨᱮᱱ ᱯᱨᱚᱫᱮᱥ ᱚᱫᱷᱭᱚᱠᱥ ᱫᱤᱯᱚᱠ ᱯᱨᱚᱠᱟᱥ ᱟᱨ ᱥᱟᱶᱛᱮ ᱥᱟᱝᱥᱚᱫ ᱱᱤᱥᱤᱠᱟᱱᱛ ᱫᱩᱵᱮ᱾ ᱡᱷᱟᱲᱠᱷᱚᱸᱰ ᱯᱚᱱᱚᱛ ᱨᱮᱱᱟᱜ ᱥᱛᱷᱤᱛᱤ ᱱᱤᱛ ᱚᱠᱟ ᱞᱮᱠᱟ ᱢᱮᱱᱟᱜ ᱟᱠᱟᱫᱟ, ᱱᱚᱣᱟ ᱠᱚ ᱵᱟᱵᱚᱛ ᱛᱮ ᱟᱨᱦᱚᱸ ᱥᱟᱢᱮᱞᱟᱭ ᱥᱟᱺᱦᱤᱡ ᱵᱟᱲᱟᱭ ᱞᱟᱹᱜᱤᱫ ᱛᱮ ᱤᱧ ᱥᱟᱞᱟᱜ ᱱᱤᱛ ᱡᱚᱯᱲᱟᱣ ᱨᱮ ᱢᱮᱱᱟᱜ ᱟᱠᱟᱫᱮᱭᱟ ᱴᱨᱟᱭᱤᱵᱽ ᱴᱤᱵᱷᱤ ᱨᱮᱱ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱱᱤᱛ ᱡᱷᱟᱲᱠᱷᱚᱸᱰ ᱯᱚᱱᱚᱛ ᱨᱮᱱᱟᱜ ᱨᱟᱡᱽᱟᱹᱨᱤ ᱨᱮᱱᱟᱜ ᱦᱟᱞᱚᱛ ᱚᱠᱟ ᱞᱮᱠᱟ ᱢᱮᱱᱟᱜ ᱟᱠᱟᱫᱟ, ᱪᱮᱫ ᱟᱯᱰᱮᱴ ᱵᱤᱱ ᱧᱟᱢ ᱮᱫᱟ? ᱟᱯᱰᱮᱴ ᱞᱟᱹᱜᱤᱫ ᱛᱷᱚᱲᱟ ᱛᱟᱺᱜᱤ ᱦᱩᱭᱩᱜᱼᱟ᱾ ᱱᱚᱣᱟ ᱟᱯᱰᱮᱴ ᱫᱚ ᱪᱮᱫ ᱞᱮᱠᱟ ᱦᱟᱸᱜ ᱛᱟᱦᱮᱱᱟ, ᱱᱚᱣᱟ ᱨᱮᱭᱟᱜ ᱛᱟᱺᱜᱤ ᱨᱮ ᱯᱩᱨᱟᱹ ᱡᱷᱟᱲᱠᱷᱚᱸᱰ ᱨᱮᱱ ᱵᱤᱫᱷᱟᱭᱚᱠ ᱟᱨ ᱥᱟᱱᱟᱢ ᱯᱟᱨᱴᱤ ᱱᱚᱣᱟ ᱨᱮᱭᱟᱜ ᱛᱟᱺᱜᱤ ᱨᱮ ᱢᱮᱱᱟᱜ ᱠᱚᱣᱟ᱾ ᱡᱮᱞᱮᱠᱟ ᱛᱤᱦᱤᱧ ᱞᱟᱹᱜᱤᱫ, ᱛᱤᱦᱤᱧ ᱨᱮᱭᱟᱜ ᱫᱤᱱ ᱦᱮᱢᱚᱱᱛ ᱥᱚᱨᱮᱱ ᱞᱟᱹᱜᱤᱫ ᱟᱹᱰᱤ ᱤᱢᱯᱚᱨᱴᱮᱱᱴ ᱜᱮᱭᱟ᱾ ᱦᱮᱢᱚᱱᱛ ᱥᱚᱨᱮᱱ ᱢᱩᱠᱷᱭᱚᱢᱚᱱᱛᱨᱤ ᱛᱟᱦᱮᱱᱟ ᱥᱮ ᱢᱩᱠᱷᱭᱚᱢᱚᱱᱛᱨᱤ ᱠᱷᱚᱱᱮ ᱚᱪᱚᱜᱚᱜᱼᱟ, ᱱᱚᱣᱟ ᱛᱤᱦᱤᱧ ᱜᱚᱴᱟᱜᱼᱟ᱾ ᱟᱨ ᱛᱷᱚᱲᱟ ᱚᱠᱛᱮ ᱵᱟᱫ ᱛᱤᱱ ᱡᱚᱠᱷᱮᱡ ᱦᱟᱸᱜ ᱨᱟᱡᱽᱵᱷᱚᱵᱚᱱ ᱛᱮ ᱨᱟᱡᱽᱯᱟᱞ ᱨᱚᱢᱮᱥ ᱵᱮᱥ ᱮ ᱨᱩᱣᱟᱹᱲ ᱦᱤᱡᱩᱜᱼᱟ, ᱤᱱᱟᱹ ᱛᱟᱭᱚᱢ ᱜᱮ ᱦᱟᱸᱜ ᱱᱚᱣᱟ ᱨᱮᱭᱟᱜ ᱜᱚᱛᱤᱵᱤᱫᱷᱤ ᱫᱚ ᱛᱮᱡᱚᱜᱼᱟ, ᱮᱦᱚᱵᱚᱜᱼᱟ᱾ ᱡᱮᱞᱮᱠᱟ ᱠᱷᱚᱵᱚᱨ ᱛᱮ ᱵᱟᱲᱟᱭ ᱠᱟᱱᱟ ᱡᱮ ᱤᱞᱮᱠᱥᱚᱱ ᱠᱚᱢᱤᱥᱚᱱ ᱟᱭᱟᱜ ᱡᱟᱡᱽᱢᱮᱱᱴ, ᱟᱭᱟᱜ ᱯᱷᱮᱥᱞᱟ ᱨᱟᱡᱽᱵᱷᱚᱵᱚᱱ ᱮ ᱚᱞ ᱠᱩᱞ ᱠᱟᱫᱟ, ᱪᱤᱴᱷᱤ ᱠᱩᱞ ᱠᱟᱫᱟ᱾ ᱨᱟᱡᱽᱵᱷᱚᱵᱚᱱ ᱨᱮ ᱚᱱᱟ ᱪᱤᱴᱷᱤ ᱥᱮᱴᱮᱨ ᱮᱱᱟ ᱟᱨ ᱨᱟᱡᱽᱵᱷᱚᱵᱚᱱ ᱠᱷᱚᱱ ᱚᱱᱟ ᱪᱤᱴᱷᱤ ᱨᱮᱭᱟᱜ ᱵᱤᱥᱮᱥ ᱫᱩᱛ ᱛᱮᱠᱚ ᱠᱩᱞᱟ, ᱥᱤᱮᱢᱳ ᱠᱚ ᱠᱩᱞᱟ, ᱥᱤᱮᱢᱳ ᱠᱚ ᱠᱩᱞᱟ ᱟᱨ ᱵᱤᱫᱷᱟᱱᱥᱚᱵᱷᱟ ᱚᱫᱷᱭᱚᱠᱥ ᱭᱟ ᱵᱤᱫᱷᱟᱱᱥᱚᱵᱷᱟ ᱥᱚᱪᱤᱵᱟᱞᱚᱭ ᱦᱚᱸᱠᱚ ᱠᱩᱞᱟ᱾ ᱛᱚ ᱪᱮᱫ ᱡᱟᱡᱽᱢᱮᱱᱴ ᱢᱮᱱᱟᱜᱼᱟ? ᱱᱚᱣᱟ ᱡᱟᱡᱽᱢᱮᱱᱴ, ᱚᱠᱟ ᱡᱟᱡᱽᱢᱮᱱᱴ ᱤᱞᱮᱠᱥᱚᱱ ᱠᱚᱢᱤᱥᱚᱱ ᱮ ᱮᱢ ᱠᱟᱱᱟ, ᱤᱞᱮᱠᱥᱚᱱ ᱠᱚᱢᱤᱥᱚᱱ 2019 ᱨᱮ ᱤᱞᱮᱠᱥᱚᱱ ᱠᱚᱢᱤᱥᱚᱱ ᱜᱮ ᱠᱚᱱᱰᱟᱠᱴ ᱞᱮᱫᱟ ᱤᱞᱮᱠᱥᱚᱱ, ᱟᱨ ᱚᱱᱟ ᱤᱞᱮᱠᱥᱚᱱ ᱨᱮᱜᱮ ᱡᱷᱟᱲᱠᱷᱚᱸᱰ ᱢᱩᱠᱛᱤ ᱢᱳᱨᱪᱟ ᱨᱮᱱ 30 ᱴᱤ ᱵᱤᱫᱷᱟᱭᱚᱠ ᱥᱚᱸᱜᱮ ᱡᱤᱛᱠᱟᱹᱨ ᱠᱟᱛᱮ ᱦᱮᱢᱚᱱᱛ ᱥᱚᱨᱮᱱ ᱟᱨ ᱩᱱᱤ ᱨᱮᱱ ᱵᱚᱭᱦᱟ ᱦᱮᱢᱚᱱᱛ ᱥᱚᱨᱮᱱ ᱩᱯᱪᱩᱱᱟᱣ ᱨᱮ ᱡᱤᱛᱠᱟᱹᱨ ᱠᱟᱛᱮ ᱠᱤᱱ ᱥᱮᱴᱮᱨ ᱠᱟᱱᱟ᱾ ᱛᱚ ᱛᱤᱦᱤᱧᱟᱜ ᱫᱤᱱ ᱟᱹᱰᱤ ᱤᱢᱯᱚᱨᱴᱮᱱᱴ ᱜᱮᱭᱟ ᱡᱷᱟᱲᱠᱷᱚᱸᱰ ᱨᱮᱭᱟᱜ ᱨᱟᱡᱽᱱᱤᱛᱤ ᱞᱟᱹᱜᱤᱫ᱾ ᱟᱨ ᱛᱤᱦᱤᱧ ᱥᱟᱱᱟᱢ ᱡᱟᱭᱜᱟ ᱨᱮ, ᱭᱟᱱᱤ ᱢᱩᱠᱷᱭᱚᱢᱚᱱᱛᱨᱤ ᱟᱣᱟᱥ ᱠᱷᱚᱱ ᱵᱤᱯᱚᱠᱥ ᱚᱠᱟ ᱯᱟᱨᱴᱤ ᱫᱚᱯᱛᱚᱨ ᱠᱟᱱᱟ, ᱚᱸᱰᱮ ᱦᱟᱹᱵᱤᱡ ᱱᱚᱣᱟ ᱨᱮᱭᱟᱜ ᱥᱚᱨᱜᱚᱨᱢᱤ ᱪᱟᱞᱟᱜ ᱠᱟᱱᱟ, ᱪᱚᱨᱪᱟ ᱪᱟᱞᱟᱜ ᱠᱟᱱᱟ ᱡᱮ ᱪᱮᱫ ᱞᱮᱠᱟ ᱛᱤᱦᱤᱧ ᱡᱷᱟᱲᱠᱷᱚᱸᱰ ᱨᱮᱱᱟᱜ ᱨᱟᱡᱽᱱᱤᱛᱤ ᱚᱠᱟ ᱠᱟᱨᱣᱟᱴ ᱮ ᱫᱩᱲᱩᱵᱚᱜᱼᱟ᱾ ᱪᱮᱫ ᱦᱮᱢᱚᱱᱛ ᱥᱚᱨᱮᱱ ᱮ ᱵᱟᱧᱪᱟᱣ ᱫᱟᱲᱮᱭᱟᱜᱼᱟ ᱠᱩᱨᱥᱤ ᱟᱭᱟᱜ, ᱩᱱᱤ ᱦᱮᱢᱚᱱᱛ ᱥᱚᱨᱮᱱ ᱢᱩᱠᱷᱭᱚᱢᱚᱱᱛᱨᱤ ᱛᱟᱦᱮᱸ ᱫᱟᱲᱮᱭᱟᱜᱼᱟ, ᱭᱟ ᱯᱷᱤᱨ ᱱᱚᱣᱟ ᱦᱩᱭ ᱫᱟᱲᱮᱭᱟᱜᱼᱟ ᱡᱮ ᱦᱮᱢᱚᱱᱛ ᱥᱚᱨᱮᱱ ᱟᱭᱟᱜ ᱠᱩᱨᱥᱤ ᱟᱡ ᱨᱮᱱ ᱚᱲᱟᱜ ᱨᱮᱱ ᱜᱮ ᱡᱟᱦᱟᱸᱭ ᱦᱚᱲᱮ ᱮᱢᱟ ᱠᱚᱣᱟ, ᱭᱟ ᱩᱱᱤ ᱨᱮᱱ ᱡᱮᱞᱮᱠᱟ ᱨᱟᱡᱽᱱᱤᱛᱤ ᱨᱮ ᱡᱷᱟᱲᱠᱷᱚᱸᱰ ᱢᱩᱠᱛᱤ ᱢᱳᱨᱪᱟ ᱨᱮᱱ ᱣᱟᱨᱤᱥ ᱮ ᱵᱮᱱᱟᱣ ᱞᱮᱱᱟ ᱦᱮᱢᱚᱱᱛ ᱥᱚᱨᱮᱱ᱾ ᱛᱚ ᱦᱮᱢᱚᱱᱛ ᱥᱚᱨᱮᱱᱟᱜ ᱠᱩᱨᱥᱤ ᱨᱮ ᱣᱟᱨᱤᱥ ᱚᱠᱚᱭ ᱵᱮᱱᱟᱣ ᱠᱟᱱᱟ ᱱᱤᱛᱚᱜ? ᱨᱮᱭᱟᱜ ᱱᱚᱣᱟ ᱰᱮᱵᱷᱞᱚᱯᱢᱮᱱᱴ ᱛᱟᱦᱮᱱᱟ᱾ ᱢᱮᱱᱠᱷᱟᱱ ᱤᱞᱮᱠᱥᱚᱱ ᱠᱚᱢᱤᱥᱚᱱ ᱟᱜ ᱚᱠᱟ ᱯᱷᱮᱥᱞᱟ ᱠᱟᱱᱟ, 18 ᱛᱟᱹᱨᱤᱠᱷ, 18 ᱟᱜᱚᱥᱴ ᱦᱤᱞᱳᱜ ᱱᱚᱣᱟ ᱨᱮᱭᱟᱜ ᱥᱩᱱᱣᱟᱭ ᱯᱩᱨᱟᱹᱣ ᱦᱩᱭ ᱞᱮᱱᱟ᱾ ᱟᱨ ᱩᱱ ᱠᱷᱚᱱ ᱜᱮ ᱱᱚᱣᱟ ᱠᱚᱭᱚᱜ ᱦᱚᱨ ᱨᱮᱠᱚ ᱛᱟᱦᱮᱸ ᱠᱟᱱᱟ ᱡᱷᱟᱲᱠᱷᱚᱸᱰ ᱨᱮᱱ ᱨᱟᱡᱽᱱᱤᱛᱤ ᱟᱨ ᱡᱷᱟᱲᱠᱷᱚᱸᱰ ᱨᱮᱱ ᱯᱚᱞᱤᱴᱤᱥᱤᱭᱟᱱᱥ, ᱱᱚᱣᱟ ᱵᱟᱰᱟᱭ ᱞᱟᱹᱜᱤᱫ ᱠᱚ ᱵᱟᱲᱟᱭ ᱞᱟᱹᱜᱤᱫ ᱠᱚ ᱠᱚᱭᱚᱜ ᱛᱟᱺᱜᱤ ᱠᱟᱱ ᱛᱟᱦᱮᱱᱟ ᱡᱮ ᱡᱷᱟᱲᱠᱷᱚᱸᱰ ᱨᱮᱭᱟᱜ ᱨᱟᱡᱽᱱᱤᱛᱤ ᱨᱮ ᱦᱮᱢᱚᱱᱛ ᱥᱚᱨᱮᱱᱟᱜ ᱪᱮᱫ ᱞᱮᱠᱟᱱ ᱵᱷᱩᱢᱤᱠᱟ ᱛᱟᱦᱮᱸᱜᱼᱟ᱾ ᱛᱚ ᱛᱮᱦᱮᱧ ᱤᱞᱮᱠᱥᱚᱱ ᱠᱚᱢᱤᱥᱚᱱ ᱟᱜ ᱡᱟᱡᱽᱢᱮᱱᱴ ᱨᱮᱭᱟᱜ ᱠᱚ ᱠᱚᱭᱚᱜ ᱦᱚᱨ ᱫᱟ, ᱚᱠᱟ ᱡᱟᱡᱽᱢᱮᱱᱴ ᱦᱮᱡ ᱠᱟᱱ, ᱚᱱᱟ ᱡᱟᱡᱽᱢᱮᱱᱴ ᱨᱮ ᱪᱮᱫ ᱚᱞ ᱠᱟᱱᱟ᱾ ᱦᱟᱞᱟᱸᱠᱤ ᱚᱠᱟ ᱥᱳᱨᱥᱮᱥ ᱠᱚ ᱢᱮᱱᱫᱟ ᱦᱮᱢᱚᱱᱛ ᱥᱚᱨᱮᱱᱟᱜ ᱢᱮᱢᱵᱟᱨᱥᱤᱯ ᱫᱚ ᱪᱟᱵᱟᱭᱮᱱᱟ᱾ ᱛᱤᱱᱟᱹᱜ ᱠᱚᱱᱯᱷᱟᱨᱢ ᱠᱟᱱᱟ ᱱᱚᱣᱟ ᱫᱚ ᱴᱨᱟᱭᱤᱵᱽ ᱴᱤᱵᱷᱤ ᱵᱟᱭ ᱠᱚᱱᱯᱷᱟᱨᱢ ᱫᱟ᱾ ᱢᱮᱱᱠᱷᱟᱱ ᱱᱚᱣᱟ ᱡᱟᱹᱨᱩᱲ ᱠᱟᱱᱟ ᱡᱮ ᱥᱳᱨᱥᱮᱥ ᱠᱚ ᱢᱮᱱᱫᱟ ᱦᱮᱢᱚᱱᱛ ᱥᱚᱨᱮᱱᱟᱜ ᱢᱮᱢᱵᱟᱨᱥᱤᱯ ᱪᱟᱵᱟᱭᱮᱱᱟ᱾ ᱟᱨ ᱦᱮᱢᱚᱱᱛ ᱥᱚᱨᱮᱱᱟᱜ ᱡᱟᱡᱽᱢᱮᱱᱴ ᱨᱮ, ᱚᱱᱟ ᱡᱟᱡᱽᱢᱮᱱᱴ ᱨᱮ ᱢᱮᱢᱵᱟᱨᱥᱤᱯ ᱪᱟᱵᱟ ᱛᱚᱨᱟ ᱥᱟᱶᱛᱮ ᱪᱮᱫ ᱠᱚ ᱠᱟᱨᱚ ᱠᱟᱛᱷᱟ ᱚᱞ ᱠᱟᱱᱟ, ᱱᱚᱣᱟ ᱠᱚ ᱵᱟᱰᱟᱭ ᱞᱟᱹᱜᱤᱫ ᱛᱮ ᱠᱚᱭᱚᱜ ᱛᱟᱺᱜᱤ ᱦᱩᱭᱩᱜᱼᱟ᱾ ᱛᱚ ᱦᱮᱢᱚᱱᱛ ᱥᱚᱨᱮᱱ ᱞᱟᱹᱜᱤᱫ, ᱛᱤᱦᱤᱧ ᱦᱮᱢᱚᱱᱛ ᱥᱚᱨᱮᱱ ᱟᱭᱟᱜ ᱟᱵᱟᱥ ᱨᱮᱜᱮ ᱢᱮᱱᱟᱭᱟ᱾ ᱛᱤᱦᱤᱧ ᱩᱱᱤᱭᱟᱜ ᱡᱟᱦᱟᱱ ᱯᱟᱵᱽᱞᱤᱠ ᱢᱤᱴᱤᱝ ᱵᱟᱹᱱᱩᱜᱼᱟ, ᱡᱟᱦᱟᱱ ᱯᱨᱳᱜᱨᱟᱢ ᱵᱟᱹᱱᱩᱜᱼᱟ᱾ ᱟᱨ ᱦᱚᱞᱟ ᱦᱟᱹᱵᱤᱡ ᱦᱮᱢᱚᱱᱛ ᱥᱚᱨᱮᱱᱟᱜ ᱟᱭᱢᱟ ᱞᱮᱠᱟᱱ ᱮᱠᱴᱤᱵᱷᱤᱴᱤᱡᱽ ᱛᱟᱦᱮᱸ ᱠᱟᱱᱟ, ᱚᱠᱟ ᱠᱚ ᱱᱟᱣᱟ ᱱᱟᱣᱟ ᱱᱤᱭᱩᱠᱛᱤ ᱯᱚᱛᱨᱚ ᱠᱚ ᱦᱟᱹᱴᱤᱧ ᱠᱟᱫᱟ᱾ ᱟᱨ ᱱᱚᱛᱮ ᱧᱮᱞᱚᱜ ᱠᱟᱱ ᱛᱟᱦᱮᱱᱟ ᱞᱟᱥᱴ 15 ᱫᱤᱱ ᱨᱮ ᱦᱮᱢᱚᱱᱛ ᱥᱚᱨᱮᱱ ᱟᱭᱢᱟ ᱞᱮᱠᱟᱱ ᱠᱟᱨᱭᱚᱠᱨᱚᱢ ᱨᱮ ᱥᱮᱞᱮᱫ ᱮᱱᱟ ᱟᱨ ᱟᱭᱢᱟ ᱞᱮᱠᱟᱱ ᱥᱚᱨᱠᱟᱨᱤ ᱠᱟᱨᱭᱚᱠᱨᱚᱢ ᱟᱭᱳᱡᱚᱱ ᱦᱩᱭᱱᱟ᱾ ᱛᱚ ᱩᱱ ᱡᱚᱠᱷᱚᱡ ᱜᱮ ᱱᱚᱣᱟ ᱢᱤᱫᱴᱮᱱ ᱥᱚᱝᱠᱮᱛ, ᱚᱠᱟ ᱫᱚᱠᱚ ᱢᱮᱱ ᱯᱩᱨᱵᱟᱜᱨᱚᱦ, ᱟᱜᱟᱨ ᱵᱚᱱ ᱢᱮᱱ ᱫᱟᱲᱮᱭᱟᱜ ᱠᱷᱟᱱ ᱨᱟᱡᱽᱱᱤᱛᱤ ᱨᱮ, ᱛᱚ ᱱᱚᱣᱟ ᱧᱮᱞ ᱧᱟᱢᱚᱜ ᱠᱟᱱ ᱛᱟᱦᱮᱱᱟ ᱡᱮ ᱦᱮᱢᱚᱱᱛ ᱥᱚᱨᱮᱱ ᱯᱟᱥᱮᱡ ᱟᱭᱟᱜ ᱚᱠᱟ ᱯᱚᱞᱤᱴᱤᱠᱟᱞ ᱠᱮᱨᱤᱭᱟᱨ ᱠᱟᱱ, ᱚᱱᱟ ᱨᱮᱭᱟᱜ ᱢᱤᱫᱴᱮᱱ ᱢᱟᱨᱟᱝ ᱰᱤᱥᱤᱡᱚᱱ ᱦᱤᱡᱩᱜ ᱢᱟᱲᱟᱝ ᱨᱮ ᱱᱚᱝᱠᱟᱱ ᱱᱚᱝᱠᱟᱱ ᱠᱟᱨᱭᱚᱠᱨᱚᱢ ᱨᱮ ᱥᱮᱞᱮᱫᱚᱜ ᱮ ᱢᱮᱱᱮᱫᱟ ᱟᱨ ᱱᱚᱝᱠᱟᱱ ᱠᱟᱨᱭᱚᱠᱨᱚᱢ ᱨᱮ ᱥᱮᱞᱮᱫᱚᱜ ᱠᱟᱱᱟ᱾ 15 ᱟᱜᱚᱥᱴ ᱨᱮ ᱨᱟᱡᱽᱫᱷᱟᱱᱤ ᱨᱟᱸᱪᱤ ᱨᱮ ᱦᱮᱢᱚᱱᱛ ᱥᱚᱨᱮᱱ ᱡᱷᱟᱱᱰᱟᱭ ᱯᱷᱟᱨᱟᱣ ᱠᱮᱫᱟ᱾ ᱤᱱᱟᱹ ᱠᱟᱛᱮ ᱨᱟᱡᱽᱫᱷᱟᱱᱤ ᱨᱟᱸᱪᱤ ᱨᱮᱭᱟᱜ ᱚᱠᱟ ᱯᱷᱞᱟᱭ ᱳᱵᱷᱟᱨ ᱵᱮᱱᱟᱜ ᱠᱟᱱᱟ, ᱚᱱᱟ ᱯᱷᱞᱟᱭ ᱳᱵᱷᱟᱨ ᱨᱮᱭᱟᱜ ᱩᱫᱽᱜᱷᱟᱴᱚᱱ ᱠᱮᱫᱟ, ᱥᱤᱞᱟᱱᱭᱟᱥ ᱠᱮᱫᱟᱭ᱾ ᱱᱚᱣᱟ ᱠᱚ ᱞᱮᱠᱟᱱ ᱟᱭᱢᱟ ᱠᱟᱨᱭᱚᱠᱨᱚᱢ ᱨᱮ ᱥᱮᱞᱮᱫ ᱮᱱᱟ᱾ ᱦᱚᱞᱟ ᱜᱮ ᱟᱝᱜᱟᱱᱵᱟᱲᱤ ᱠᱚ ᱥᱚᱸᱜᱮ ᱚᱠᱟ ᱜᱟᱞᱢᱟᱨᱟᱣ ᱛᱟᱦᱮᱸ ᱠᱟᱱᱟ, ᱟᱝᱜᱟᱱᱵᱟᱲᱤ ᱠᱮᱱᱫᱨᱚ ᱨᱮᱱ ᱥᱚᱦᱟᱭᱤᱠᱟ ᱥᱮᱵᱤᱠᱟ ᱠᱚᱣᱟᱜ ᱢᱟᱱᱫᱮᱭ ᱵᱟᱲᱦᱟᱣ ᱠᱮᱫᱟ᱾ ᱛᱚ ᱢᱮᱱᱠᱷᱟᱱ ᱦᱚᱲ ᱠᱚᱣᱟᱜ ᱢᱮᱱ ᱡᱚᱝ ᱛᱟᱦᱮᱸ ᱠᱟᱱᱟ ᱡᱮ 1932 ᱨᱮᱭᱟᱜ ᱠᱷᱟᱛᱤᱭᱟᱱ ᱚᱠᱟ ᱢᱮᱱ ᱠᱟᱛᱮ ᱡᱷᱟᱲᱠᱷᱚᱸᱰ ᱢᱩᱠᱛᱤ ᱢᱳᱨᱪᱟ ᱱᱚᱣᱟ ᱨᱟᱡᱽᱱᱤᱛᱤ ᱨᱮ, ᱱᱚᱣᱟ ᱨᱟᱡᱽ ᱨᱮᱭᱟᱜ ᱥᱟᱛᱛᱟ ᱨᱮ ᱥᱮᱴᱮᱨ ᱠᱟᱱᱟ, ᱚᱱᱟ ᱡᱟᱹᱨᱩᱲ ᱯᱩᱨᱟᱹ ᱡᱟᱹᱨᱩᱲ ᱛᱟᱦᱮᱸ ᱠᱟᱱᱟ᱾ ᱟᱨ ᱱᱤᱛ ᱩᱱᱠᱩᱣᱟᱜ ᱢᱮᱱ ᱡᱚᱝ ᱠᱟᱱᱟ ᱡᱮ ᱦᱮᱢᱚᱱᱛ ᱥᱚᱨᱮᱱ ᱢᱩᱠᱷᱭᱚᱢᱚᱱᱛᱨᱤᱭᱟᱜ ᱠᱩᱨᱥᱤ ᱪᱟᱞᱟᱜ ᱠᱟᱱ ᱛᱟᱭᱟ, ᱟᱜᱟᱨ 1932 ᱨᱮᱭᱟᱜ ᱠᱷᱟᱛᱤᱭᱟᱱ ᱨᱮᱭᱟᱜ ᱟᱜᱟᱨ ᱰᱤᱥᱤᱡᱚᱱ ᱮ ᱮᱢ ᱦᱚᱴᱚ ᱠᱟᱛᱮ ᱥᱮᱱ ᱠᱚᱜ ᱠᱷᱟᱱ, ᱛᱚ ᱡᱷᱟᱲᱠᱷᱚᱸᱰ ᱨᱮᱭᱟᱜ ᱨᱟᱡᱽᱱᱤᱛᱤ ᱨᱮ ᱢᱤᱫᱴᱮᱱ ᱟᱹᱰᱤ ᱢᱟᱨᱟᱝ ᱢᱤᱞ ᱨᱮᱭᱟᱜ ᱯᱟᱛᱷᱚᱨ ᱥᱟᱵᱤᱛ ᱠᱚᱜᱼᱟ᱾ ᱛᱚ ᱱᱤᱛ ᱱᱚᱣᱟ ᱜᱮ ᱠᱚᱭᱚᱜ ᱦᱚᱨ ᱨᱮ ᱢᱮᱱᱟᱜ ᱠᱚᱣᱟ ᱵᱤᱯᱚᱠᱥ ᱨᱮᱱ ᱦᱚᱲ, ᱟᱥᱚᱠᱟᱭᱛᱮ ᱵᱤᱡᱮᱯᱤ ᱨᱮᱱ ᱱᱮᱛᱟ ᱠᱚ ᱢᱮᱱᱫᱟ ᱡᱮ ᱡᱮᱥᱤ ᱠᱟᱨᱱᱤ ᱣᱟᱭᱥᱤ ᱵᱷᱟᱨᱱᱤ, ᱱᱚᱣᱟ ᱠᱟᱦᱟᱣᱟᱛ ᱯᱩᱨᱟᱹᱜ ᱠᱟᱱᱟ ᱦᱟᱸᱜ ᱛᱮᱦᱮᱧ᱾ ᱟᱨ ᱩᱱᱠᱩ ᱨᱮᱭᱟᱜ ᱩᱛᱥᱟᱦ ᱧᱮᱞ ᱧᱟᱢᱚᱜ ᱠᱟᱱᱟ᱾ ᱟᱨ ᱜᱚᱴᱟ ᱡᱷᱟᱲᱠᱷᱚᱸᱰ ᱨᱮᱜᱮ ᱵᱟᱝ, ᱜᱚᱴᱟ ᱫᱤᱥᱚᱢ ᱨᱮ ᱱᱤᱛᱚᱜ ᱦᱮᱢᱚᱱᱛ ᱥᱚᱨᱮᱱᱟᱜ ᱱᱚᱣᱟ ᱠᱩᱨᱥᱤ ᱨᱮᱭᱟᱜ ᱪᱟᱨᱪᱟ ᱡᱚᱵᱚᱨᱫᱚᱥᱛ ᱦᱩᱭᱩᱜ ᱠᱟᱱᱟ᱾ ᱜᱚᱢᱠᱮ, ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱡᱷᱟᱲᱠᱷᱚᱸᱰ ᱯᱚᱱᱚᱛ ᱨᱮᱱ ᱡᱟᱦᱟᱸᱭ ᱜᱚᱵᱷᱚᱨᱱᱚᱨ ᱢᱮᱱᱟᱜ ᱟᱠᱟᱫᱮᱭᱟ ᱨᱚᱢᱮᱥ ᱵᱟᱭᱥ, ᱛᱮᱦᱮᱧ ᱫᱤᱞᱞᱤ ᱠᱷᱚᱱᱮ ᱨᱩᱣᱟᱹᱲ ᱠᱟᱱᱟ᱾ ᱤᱱᱟᱹ ᱛᱟᱭᱚᱢ ᱱᱚᱣᱟ ᱵᱟᱵᱚᱛ ᱛᱮ ᱟᱡ ᱥᱟᱢᱮᱞᱟᱭ ᱥᱟᱺᱦᱤᱡ ᱪᱟᱨᱪᱟ ᱨᱮ ᱫᱩᱲᱩᱵ ᱞᱟᱹᱜᱤᱫ ᱟᱭ᱾ ᱟᱨ ᱱᱚᱣᱟ ᱫᱩᱯᱲᱩᱵ ᱨᱮ ᱚᱠᱚᱭ ᱠᱚ ᱥᱮᱞᱮᱫᱚᱜᱼᱟ, ᱪᱮᱫ ᱪᱮᱫ ᱪᱟᱨᱪᱟ ᱦᱩᱭ ᱫᱟᱲᱮᱭᱟᱜᱼᱟ, ᱡᱟᱦᱟᱱᱟᱜ ᱠᱤ ᱵᱟᱰᱟᱭᱚᱜ ᱠᱟᱱᱟ? ᱛᱤᱦᱤᱧ ᱢᱤᱫ ᱜᱷᱟᱹᱲᱤ ᱵᱟᱫ ᱜᱮ, 1:30 ᱵᱟᱡᱮ ᱨᱮ, 15 ᱢᱤᱱᱤᱴ ᱥᱮᱥ ᱢᱮᱱᱟᱜᱼᱟ᱾ 1:30 ᱵᱟᱡᱮ ᱩᱱᱤᱭᱟᱜ ᱦᱤᱡᱩᱜ ᱨᱮᱭᱟᱜ ᱚᱠᱛᱮ, ᱮᱭᱟᱨᱯᱳᱨᱴ ᱨᱮ ᱞᱮᱱᱰᱤᱝ ᱨᱮᱭᱟᱜ ᱚᱠᱛᱮ ᱜᱚᱴᱟᱣ ᱠᱟᱱᱟ, ᱯᱷᱞᱟᱭᱤᱴ ᱨᱮᱭᱟᱜ ᱴᱟᱭᱢᱤᱝ ᱠᱟᱱᱟ᱾ ᱚᱸᱰᱮ ᱠᱷᱚᱱ ᱥᱤᱫᱷᱟᱹ ᱨᱟᱡᱽᱵᱷᱚᱵᱚᱱ ᱮ ᱪᱟᱞᱟᱜᱼᱟ᱾ ᱟᱨ ᱨᱟᱡᱽᱯᱟᱞᱟᱜ ᱫᱤᱞᱞᱤ ᱫᱚᱨᱟ ᱛᱟᱦᱮᱸ ᱠᱟᱱᱟ, ᱚᱱᱟ ᱫᱤᱞᱞᱤ ᱫᱚᱨᱟ ᱠᱟᱛᱮ ᱨᱩᱣᱟᱹᱲ ᱠᱟᱱᱟ᱾ ᱟᱨ ᱱᱚᱣᱟ ᱛᱤᱦᱤᱧ ᱨᱟᱡᱽᱵᱷᱚᱵᱚᱱ ᱨᱮ ᱥᱮᱴᱮᱨ ᱠᱟᱛᱮ ᱱᱩᱭ ᱟᱹᱰᱤ ᱩᱛᱟᱹᱨ ᱠᱟᱹᱢᱤ ᱧᱮᱞ ᱦᱩᱭᱩᱜ ᱛᱟᱭᱟ᱾ ᱟᱜᱟᱨ ᱛᱤᱦᱤᱧ ᱦᱮᱢᱚᱱᱛ ᱥᱚᱨᱮᱱᱟᱜ ᱟᱜᱟᱨ ᱥᱚᱫᱚᱥᱥᱚᱛᱟ ᱪᱟᱵᱟᱜ ᱠᱟᱱ ᱠᱷᱟᱱ, ᱛᱚ ᱚᱱᱠᱟᱱ ᱯᱚᱨᱤᱥᱛᱷᱤᱛᱤ ᱨᱮ ᱦᱮᱢᱚᱱᱛ ᱥᱚᱨᱮᱱ ᱨᱮᱱ ᱢᱚᱱᱛᱨᱤ ᱢᱚᱱᱰᱚᱞ ᱪᱮᱫ ᱦᱩᱭᱩᱜᱼᱟ? ᱢᱚᱱᱛᱨᱤ ᱢᱚᱱᱰᱚᱞ ᱚᱠᱚᱭ ᱱᱟᱣᱟ ᱱᱮᱛᱟ, ᱯᱚᱠᱥ ᱨᱮᱱ ᱚᱠᱚᱭ ᱱᱟᱣᱟ ᱱᱮᱛᱟ ᱠᱚ ᱵᱟᱪᱷᱱᱟᱣ ᱮᱭᱟ, ᱩᱱᱤ ᱨᱟᱡᱽᱵᱷᱚᱵᱚᱱ ᱮ ᱪᱟᱞᱟᱜᱼᱟ, ᱩᱱᱤ ᱟᱭᱟᱜ ᱵᱚᱦᱩᱢᱚᱛ ᱨᱮᱭᱟᱜ ᱟᱢᱟᱜ ᱥᱚᱢᱚᱨᱛᱷᱚᱱ ᱨᱮᱭᱟᱜ ᱯᱚᱛᱨᱚ ᱨᱟᱡᱽᱵᱷᱚᱵᱚᱱ ᱮ ᱮᱢᱟᱭᱟ, ᱨᱟᱡᱽᱵᱷᱚᱵᱚᱱ ᱮ ᱞᱟᱹᱭ ᱟᱭᱟ ᱡᱮ ᱤᱧ ᱴᱷᱮᱱ ᱱᱩᱱᱟᱹᱜ ᱵᱤᱫᱷᱟᱭᱚᱠ ᱢᱮᱱᱟᱜ ᱠᱚᱣᱟ, ᱤᱧ ᱟᱨ ᱱᱤᱛ ᱥᱚᱨᱠᱟᱨ ᱵᱮᱱᱟᱣ ᱞᱟᱹᱜᱤᱫ ᱤᱧ, ᱢᱚᱛᱞᱚᱵ ᱤᱧ ᱯᱨᱚᱥᱛᱟᱵ ᱤᱧ ᱫᱚᱦᱚᱭᱮᱫᱟ᱾ ᱛᱚ ᱱᱚᱣᱟ ᱠᱚ ᱟᱭᱢᱟ ᱞᱮᱠᱟᱱ ᱠᱟᱹᱢᱤ ᱢᱮᱱᱟᱜᱼᱟ᱾ ᱡᱮ ᱟᱜᱟᱨ ᱱᱚᱣᱟ ᱞᱮᱠᱟᱱ ᱯᱚᱨᱤᱥᱛᱷᱤᱛᱤ ᱦᱮᱢᱚᱱᱛ ᱥᱚᱨᱮᱱᱟᱜ ᱟᱜᱟᱨ ᱥᱚᱫᱚᱥᱥᱚᱛᱟ ᱪᱟᱞᱟᱜ ᱠᱟᱱ ᱠᱷᱟᱱ, ᱛᱚᱵᱮ ᱨᱟᱡᱽᱱᱤᱛᱤ ᱫᱚ CMO ᱠᱷᱚᱱ ᱥᱤᱯᱷᱴᱚᱜᱼᱟ ᱨᱟᱡᱽᱵᱷᱚᱵᱚᱱ ᱛᱮ᱾ ᱭᱟᱱᱤ ᱨᱟᱡᱽᱵᱷᱚᱵᱚᱱ ᱜᱚᱛᱤᱵᱤᱫᱷᱤ ᱨᱮᱭᱟᱜ ᱠᱮᱱᱫᱨᱚ ᱵᱤᱱᱫᱩ ᱦᱩᱭᱩᱜᱼᱟ ᱟᱨ ᱢᱩᱠᱷᱭᱚᱢᱚᱱᱛᱨᱤ ᱥᱚᱪᱤᱵᱟᱞᱚᱭ ᱫᱚ ᱰᱤᱯᱷᱚᱝᱚᱜᱼᱟ, ᱛᱚᱛᱠᱟᱞ ᱨᱩᱯ ᱛᱮᱢ ᱧᱮᱞ ᱫᱟᱲᱮᱭᱟᱜᱼᱟ᱾ ᱜᱚᱢᱠᱮ, ᱟᱨᱦᱚᱸ ᱟᱯᱰᱮᱴ ᱞᱟᱹᱜᱤᱫ ᱡᱚᱯᱲᱟᱣ ᱨᱮ ᱛᱟᱦᱮᱱ ᱵᱤᱱ, ᱢᱮᱱᱠᱷᱟᱱ ᱚᱱᱟ ᱢᱟᱲᱟᱝ ᱱᱤᱛ ᱚᱠᱛᱚ ᱦᱩᱭ ᱟᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾